ᱟᱹᱞᱤᱧᱟᱜ ᱩᱯᱨᱩᱢ ᱢᱟ ᱦᱟᱸᱜ ᱜᱤᱛᱟ ᱦᱮᱢᱵᱨᱚᱢ᱾ ᱟᱨ ᱢᱟᱲᱟᱝ ᱢᱟ ᱯᱚᱞᱤᱴᱤᱠᱟᱞ ᱞᱤᱧ ᱛᱟᱦᱮᱸ ᱞᱮᱱᱟ, ᱵᱟᱨ ᱵᱟᱨ ᱞᱤᱧ ᱞᱟᱹᱭᱮᱫᱼᱟ, ᱦᱚᱲ ᱦᱚᱸ ᱚᱱᱟ ᱠᱚ ᱠᱩᱞᱤᱭᱮᱫ ᱞᱤᱧᱟ ᱯᱷᱮᱥᱵᱩᱠ ᱢᱟᱫᱽᱫᱷᱚᱢ ᱛᱮ ᱡᱮ ᱟᱹᱵᱤᱱ ᱫᱚ ᱚᱠᱚᱭ ᱨᱟᱡᱽᱱᱤᱛᱤ ᱮᱡᱮᱱᱰᱟ ᱠᱟᱱᱟ ᱵᱤᱱ ᱠᱤ? ᱛᱚ ᱠᱞᱤᱭᱟᱨ ᱤᱧ ᱞᱟᱹᱭ ᱟᱯᱮ ᱠᱟᱱᱟ, ᱯᱚᱞᱤᱴᱤᱠᱟᱞ ᱨᱮ 2017 ᱠᱷᱚᱱ 24 ᱫᱷᱟᱹᱵᱤᱡ ᱦᱚᱸᱧ ᱛᱟᱦᱮᱸ ᱞᱮᱱᱟ, ᱱᱤᱛᱚᱜ ᱦᱚᱸ ᱤᱥᱛᱚᱯᱷᱟ ᱫᱚ ᱵᱟᱹᱧ ᱮᱢ ᱟᱠᱟᱫ ᱜᱮᱭᱟ, ᱠᱤᱱᱛᱩ ᱦᱨᱩᱫᱚᱭ ᱠᱷᱚᱱ ᱫᱚᱧ ᱚᱰᱚᱠ ᱜᱤᱰᱤ ᱟᱠᱟᱫᱼᱟ᱾ ᱱᱤᱛᱚᱜ ᱫᱚ ᱯᱞᱮᱱᱞᱤ ᱥᱟᱢᱟᱡᱤᱠᱚ ᱥᱮᱵᱟ, ᱥᱚᱢᱟᱡᱽ ᱥᱮᱵᱟ ᱞᱟᱹᱜᱤᱫ ᱡᱮ ᱟᱵᱚ ᱞᱮᱠᱟᱱ ᱠᱚ ᱚᱠᱚᱭ ᱡᱩᱵᱚ ᱯᱤᱲᱦᱤ ᱠᱚ ᱪᱮᱫ ᱞᱮᱠᱟᱨᱮ ᱢᱮᱫ ᱵᱚᱱ ᱩᱪᱷᱟᱹᱱ ᱛᱟᱠᱚ ᱛᱮ ᱥᱟᱱᱟᱢ ᱦᱚᱸᱜᱼᱚ ᱱᱚᱝᱠᱟᱱᱟᱜ ᱡᱤᱱᱤᱥ ᱠᱚ, ᱡᱮᱢᱛᱤ ᱠᱤ ᱱᱩᱠᱤᱱ ᱟᱭᱳ ᱵᱟᱵᱟ ᱛᱟᱹᱠᱤᱱ ᱦᱚᱞᱟ ᱟᱭᱳ ᱵᱟᱵᱟ ᱦᱚᱴᱚ ᱠᱟᱜ ᱠᱤᱱᱟᱹᱧ, ᱚᱱᱟ ᱯᱷᱮᱥᱵᱩᱠ ᱢᱟᱫᱽᱫᱷᱚᱢ ᱛᱮ ᱧᱮᱞ ᱠᱟᱛᱮ ᱦᱟᱸᱜ ᱛᱮᱦᱮᱧ ᱱᱩᱠᱩ ᱠᱚ ᱦᱮᱡ ᱮᱱᱟ ᱢᱤᱫᱴᱟᱝ ᱥᱚᱝᱜᱚᱴᱷᱚᱱ ᱟᱵᱚᱱ ᱢᱚᱭᱩᱨᱵᱷᱚᱸᱡᱽ ᱠᱷᱮᱨᱣᱟᱲ ᱡᱩᱢᱤᱫ᱾ ᱠᱷᱮᱨᱣᱟᱲ ᱢᱟᱱᱮ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱥᱟᱱᱟᱢ ᱠᱚ ᱥᱮᱴᱮᱨ ᱟᱠᱟᱱᱟ᱾ ᱟᱨ ᱠᱤᱪᱷᱩ ᱜᱟᱱ ᱫᱚ ᱦᱟᱸᱜ ᱨᱟᱭᱨᱚᱝᱯᱩᱨ ᱠᱷᱚᱱ ᱢᱮᱱᱟᱜ ᱠᱚᱣᱟ, ᱠᱤᱪᱷᱩ ᱜᱟᱱ ᱫᱚ ᱟᱵᱚ ᱥᱟᱨᱚᱥᱠᱚᱬᱟ ᱵᱞᱚᱠ ᱠᱷᱚᱱ ᱢᱮᱱᱟᱜ ᱠᱚᱣᱟ᱾ ᱩᱱᱠᱩ ᱦᱚᱸ ᱟᱹᱰᱤ ᱟᱹᱰᱤ ᱟᱹᱞᱤᱧ ᱯᱟᱦᱴᱟ ᱥᱮᱫ ᱠᱷᱚᱱ ᱥᱟᱨᱦᱟᱣ ᱞᱤᱧ ᱮᱢᱟ ᱠᱚ ᱠᱟᱱᱟ᱾ ᱟᱨ ᱱᱤᱱᱟᱹᱜ ᱤᱧ ᱱᱮᱦᱚᱨ ᱠᱚᱣᱟ, ᱟᱵᱚ ᱜᱷᱟᱹᱴᱤ ᱞᱟᱛᱟᱨ ᱨᱮᱱ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚᱦᱚᱸ ᱠᱤᱝᱵᱟ ᱜᱷᱟᱹᱴᱤ ᱪᱮᱛᱟᱱ ᱨᱮᱱ ᱦᱚᱸ ᱡᱟᱹᱥᱛᱤ ᱠᱚ ᱮᱠᱴᱤᱵᱷ ᱟᱠᱟᱱᱟ᱾ ᱟᱨ ᱡᱟᱦᱟᱸᱭ ᱠᱚ ᱵᱟᱵᱚᱱ ᱮᱠᱴᱤᱵᱷᱚᱜ ᱠᱟᱱᱟ, ᱦᱟᱺᱰᱤ ᱵᱷᱟᱹᱴᱤ ᱨᱮ ᱵᱟᱝ ᱫᱩᱲᱩᱵ ᱠᱟᱛᱮ ᱵᱚᱨᱚᱝ ᱱᱚᱝᱠᱟᱱ ᱥᱟᱢᱟᱡᱤᱠᱚ ᱠᱟᱹᱢᱤ ᱨᱮᱵᱚᱱ ᱟᱬᱜᱚᱱ ᱢᱟ᱾ ᱠᱤᱪᱷᱩ ᱜᱟᱱ ᱦᱚᱲ ᱫᱚᱠᱚ ᱱᱚᱝᱠᱟᱭᱮᱫᱼᱟ ᱡᱮ ᱵᱟᱝᱟ, ᱮᱰᱵᱷᱮᱴᱟᱭᱤᱡᱽ ᱮᱫᱼᱟ ᱠᱚ, ᱦᱚᱲ ᱴᱷᱮᱱ ᱧᱮᱞ ᱦᱚᱪᱚᱜ ᱠᱚ ᱵᱷᱤᱰᱤᱭᱳᱭᱮᱫᱼᱟ᱾ ᱱᱚᱣᱟ ᱫᱚ ᱧᱮᱞ ᱦᱚᱪᱚᱜ ᱦᱤᱥᱟᱹᱵ ᱫᱚ ᱟᱞᱮ ᱫᱚ ᱵᱟᱞᱮ ᱵᱷᱤᱰᱤᱭᱳᱭᱮᱫᱼᱟ᱾ ᱱᱩᱠᱩ ᱡᱚ ᱜᱤᱫᱽᱨᱟᱹ ᱩᱱ ᱡᱷᱟᱹᱞ ᱠᱷᱚᱱ ᱜᱷᱟᱹᱴᱤ ᱯᱟᱨᱚᱢ ᱠᱟᱛᱮ ᱵᱟᱨ ᱵᱟᱨ ᱮᱠᱥᱤᱰᱮᱱᱴ ᱦᱩᱭᱩᱜ ᱠᱟᱱᱟ, ᱚᱱᱟ ᱩᱱᱟᱹᱜ ᱢᱟᱨᱟᱝ ᱰᱮᱧᱡᱚᱨ ᱡᱟᱭᱜᱟ ᱯᱟᱨᱚᱢ ᱠᱟᱛᱮ ᱛᱮᱦᱮᱧ ᱠᱚ ᱦᱮᱡ ᱥᱮᱴᱮᱨᱮᱱ ᱛᱮ ᱱᱚᱜᱼᱚᱭ ᱡᱮ ᱚᱲᱟᱜ ᱵᱤᱱ ᱧᱮᱞᱮᱫᱼᱟ, ᱚᱱᱟ ᱵᱷᱤᱰᱤᱭᱳ ᱠᱮᱯᱪᱟᱨ ᱦᱟᱸᱜ ᱤᱫᱤ ᱵᱤᱱ ᱡᱮ ᱦᱚᱞᱟ ᱚᱠᱟ ᱞᱮᱠᱟ ᱚᱵᱚᱥᱛᱟ ᱛᱟᱦᱮᱸ ᱞᱮᱱᱟ᱾ ᱤᱧ ᱢᱟᱧ ᱤᱫᱤ ᱠᱮᱠᱤᱱᱟ ᱦᱩᱱᱟᱹᱝ ᱟᱭᱳ ᱵᱟᱵᱟ ᱛᱤᱠᱤᱱ, ᱛᱚᱛᱷᱟᱯᱤ ᱧᱮᱞ ᱦᱩᱭᱩᱜᱼᱟ ᱥᱤᱪᱩᱭᱮᱥᱚᱱ, ᱟᱹᱠᱤᱱᱟᱜ ᱡᱩᱫᱤ ᱦᱚᱲᱢᱚ ᱠᱚ ᱴᱷᱤᱠ ᱢᱮᱱᱟᱜ ᱠᱷᱟᱱ ᱱᱚᱰᱮ ᱡᱩᱫᱤ ᱛᱟᱦᱮᱱ ᱞᱮᱠᱟ ᱥᱩᱭᱴᱮᱵᱚᱞ ᱜᱟᱱᱚᱜ ᱠᱷᱟᱱ ᱫᱚ ᱴᱷᱤᱠ ᱜᱮᱭᱟ, ᱠᱤᱝᱵᱟ ᱡᱟᱭᱜᱟ ᱢᱟ ᱛᱮᱦᱮᱧ ᱦᱟᱸᱜ ᱮᱢᱮᱴ ᱟᱠᱟᱱ ᱜᱮᱭᱟ᱾ ᱯᱚᱨᱚᱵᱚᱨᱛᱤ ᱢᱩᱦᱩᱨᱛᱚ ᱨᱮ ᱱᱩᱠᱩ ᱵᱟᱹᱵᱩ ᱛᱟᱠᱚ ᱦᱚᱸᱠᱚ ᱢᱮᱱᱮᱫ ᱜᱮᱭᱟ ᱡᱮ ᱥᱟᱱᱟᱢ ᱠᱚᱣᱟᱜ ᱢᱮᱥᱟ ᱠᱟᱛᱮ ᱜᱚᱲᱚ ᱥᱚᱯᱚᱦᱚᱫ ᱛᱮ ᱢᱤᱫᱴᱟᱝ ᱚᱲᱟᱜ ᱵᱚᱱ ᱵᱮᱱᱟᱣ ᱛᱮ, ᱡᱮᱦᱮᱛᱩ ᱱᱩᱭ ᱵᱟᱵᱟ ᱛᱤᱠᱤᱱ ᱫᱚ ᱢᱤᱫᱴᱟᱝ ᱵᱮᱥ ᱴᱮᱞᱚᱨᱤᱝ ᱠᱟᱱᱟ ᱠᱤᱱ, ᱚᱱᱟ ᱥᱟᱶᱛᱮ ᱡᱚᱛᱚᱣᱟᱜ ᱢᱤᱥᱛᱨᱤ, ᱱᱚᱜᱼᱚᱭ ᱡᱩᱛᱟᱹ ᱠᱤᱱ ᱦᱚᱨᱚᱜ ᱟᱠᱟᱫᱼᱟ, ᱚᱱᱟ ᱦᱚᱸ ᱦᱟᱸᱜ ᱠᱟᱹᱴᱤᱡ ᱫᱮᱠᱷᱟᱣ ᱧᱚᱜ ᱵᱤᱱ᱾ ᱡᱩᱛᱟᱹ ᱦᱚᱸ ᱱᱤᱡᱮ ᱛᱮᱠᱤᱱ ᱵᱮᱱᱟᱣᱮᱫᱼᱟ, ᱵᱞᱟᱣᱩᱡᱽ ᱠᱤᱱ ᱥᱤᱞᱟᱹᱭᱮᱫᱼᱟ, ᱫᱚᱛᱚ ᱯᱮᱱᱴ ᱠᱚ, ᱵᱞᱮᱡᱚᱨ ᱠᱚ, ᱡᱚᱛᱚᱣᱟᱜ ᱠᱤᱱ ᱵᱮᱱᱟᱣᱮᱫᱼᱟ᱾ ᱟᱵᱚ ᱠᱚᱜᱮ ᱵᱚᱱ ᱢᱟᱨᱠᱮᱴᱤᱝ ᱛᱟᱹᱠᱤᱱᱟ, ᱡᱩᱫᱤ ᱫᱩᱲᱩᱵ ᱠᱟᱛᱮ ᱛᱤᱱ ᱫᱤᱱᱮ ᱫᱟᱲᱮᱭᱟᱜᱼᱟ, ᱤᱱ ᱫᱤᱱ ᱫᱚᱵᱚᱱ ᱠᱟᱹᱢᱤ ᱦᱚᱪᱚᱣᱟᱭ ᱜᱮᱭᱟ᱾ ᱚᱱᱟ ᱢᱮᱱᱛᱮ ᱫᱚ ᱵᱟᱫᱽᱫᱷᱚ ᱠᱟᱛᱮ ᱵᱟᱵᱚᱱ ᱵᱷᱮᱡᱟᱭᱮᱭᱟ᱾ ᱡᱩᱫᱤ ᱵᱟᱹᱠᱤᱱ ᱫᱟᱲᱮᱭᱟᱜᱼᱟ, ᱟᱵᱚ ᱠᱚᱜᱮ ᱥᱟᱱᱟᱢ ᱟᱡ ᱨᱮᱱ ᱜᱤᱫᱽᱨᱟᱹ ᱦᱤᱥᱟᱹᱵ ᱠᱟᱛᱮ, ᱡᱮᱦᱮᱛᱩ ᱟᱹᱠᱤᱱ ᱨᱮᱱ ᱥᱚᱱᱛᱟᱱ ᱵᱟᱹᱱᱩᱜ ᱠᱚ ᱛᱟᱹᱠᱤᱱᱟ, ᱜᱤᱫᱽᱨᱟᱹ ᱵᱟᱹᱱᱩᱜ ᱠᱚ ᱛᱟᱹᱠᱤᱱᱟ, ᱟᱵᱚ ᱠᱚᱜᱮ ᱜᱤᱫᱽᱨᱟᱹ ᱠᱟᱛᱮ ᱵᱚᱱ ᱥᱮᱵᱟ ᱡᱚᱛᱚᱱ ᱢᱩᱪᱟᱹᱫ ᱠᱟᱹᱠᱤᱱᱟ ᱦᱟᱸᱜ ᱡᱟᱦᱟᱸ ᱛᱤᱥᱚᱜ ᱤᱱ ᱯᱷᱤᱭᱩᱪᱟᱨ ᱨᱮ᱾ ᱢᱟ ᱛᱚᱵᱮ ᱡᱚᱦᱟᱨ ᱜᱮ ᱥᱟᱱᱟᱢ ᱠᱚ᱾